ᱱᱚᱰᱮ ᱵᱚᱱ ᱧᱟᱢ ᱟᱠᱟᱫᱮᱭᱟ ᱥᱩᱱᱟᱹᱨᱟᱢ ᱵᱮᱥᱨᱟ, ᱜᱩᱨᱩ ᱵᱟᱵᱟ, ᱩᱱᱤ ᱠᱚᱢᱮᱰᱤᱭᱟᱱ᱾ ᱟᱫᱚ ᱩᱱᱤᱭᱟᱜ ᱢᱚᱪᱟ ᱠᱷᱚᱱ ᱜᱮ ᱢᱤᱫ ᱵᱟᱨ ᱠᱚᱢᱮᱰᱤᱭᱟᱱ ᱠᱟᱛᱷᱟ ᱵᱚᱱ ᱟᱸᱡᱚᱢᱟ ᱱᱟᱜ ᱠᱷᱟᱱ᱾ ᱜᱚᱢᱠᱮ, ᱦᱩᱰᱤᱧ ᱢᱟᱪᱷᱟ ᱩᱯᱨᱩᱢ ᱞᱟᱹᱭ ᱛᱟᱢ, ᱥᱟᱶᱛᱮ ᱟᱹᱞᱤᱧ ᱫᱚ ᱱᱟᱦᱟᱜ ᱱᱚᱣᱟ ᱩᱯᱨᱩᱢ ᱦᱤᱥᱟᱹᱵ ᱫᱚ ᱱᱟᱦᱟᱜ ᱪᱷᱚᱴᱨᱟᱭ ᱢᱩᱨᱢᱩ, ᱟᱹᱛᱩ ᱫᱚ ᱟᱢᱫᱟᱵᱮᱲᱟ᱾ ᱟᱹᱞᱤᱧ ᱫᱚ ᱱᱩᱠᱤᱱ ᱥᱩᱱᱟᱹᱨᱟᱢ ᱜᱚᱢᱠᱮ ᱛᱟᱹᱠᱤᱱ ᱨᱮᱱ ᱠᱚᱢᱮᱰᱤᱭᱟᱱ᱾ ᱟᱪᱪᱷᱟ᱾ ᱟᱫᱚ ᱱᱚᱣᱟ ᱠᱚᱢᱮᱰᱤᱭᱟᱱ ᱤᱫᱤ ᱠᱟᱛᱮ ᱫᱚ ᱱᱟᱦᱟᱜ ᱟᱹᱞᱤᱧ ᱢᱟᱲᱟᱝ ᱜᱮ ᱡᱷᱟᱲᱠᱷᱚᱸᱰ ᱠᱚ ᱮᱢᱟᱱ ᱠᱚ, ᱟᱹᱞᱤᱧ ᱫᱚ ᱱᱚᱣᱟ ᱥᱟᱨᱱᱟ ᱯᱤᱲ ᱨᱮᱱ ᱥᱟᱶᱛᱟ ᱢᱟᱹᱡᱷᱤ ᱞᱮᱠᱟ ᱛᱮᱞᱤᱧ ᱛᱟᱦᱮᱸ ᱠᱟᱱᱟ᱾ ᱢᱟᱲᱟᱝ ᱢᱤᱫ ᱠᱩᱪᱤ ᱵᱟᱞᱚᱠ ᱨᱮ ᱢᱤᱫᱴᱟᱝ ᱵᱟᱡᱟᱨ ᱞᱤᱧ ᱪᱟᱞᱟᱣ ᱞᱮᱱᱟ, ᱢᱤᱫ ᱦᱚᱲ ᱞᱮ ᱛᱚᱯᱟᱭᱮ ᱠᱟᱱᱟ᱾ ᱦᱮᱸ᱾ ᱚᱱᱟ ᱵᱮᱲᱟ ᱨᱮ ᱫᱟᱜ ᱥᱮᱛᱮᱧ ᱮᱱᱟ᱾ ᱟᱪᱪᱷᱟ᱾ ᱟᱨ ᱢᱤᱫᱴᱟᱝ ᱯᱤᱡᱤ ᱠᱚᱲᱟ ᱛᱟᱵᱚᱱᱮ ᱛᱟᱦᱮᱸ ᱠᱟᱱᱟ, ᱩᱱᱤ ᱢᱮᱱᱮᱫᱼᱟᱭ, ᱱᱚᱣᱟ ᱜᱚᱡ ᱦᱚᱲ ᱞᱟᱹᱜᱤᱫ ᱛᱮᱫᱚ ᱵᱟᱨ ᱴᱷᱮᱡ ᱫᱚ ᱵᱟᱠᱚ ᱰᱷᱚᱰᱟᱭᱟ᱾ ᱫᱟᱜ ᱧᱟᱢᱚᱜ ᱨᱮᱦᱚᱸ ᱚᱸᱰᱮ ᱜᱮᱵᱚᱱ ᱟᱸᱡᱮᱫᱟ, ᱚᱸᱰᱮ ᱜᱮᱵᱚᱱ ᱛᱚᱯᱟᱭᱟ᱾ ᱱᱚᱣᱟ ᱠᱚ ᱩᱭᱦᱟᱹᱨ ᱠᱟᱛᱮ ᱟᱹᱛᱩ ᱫᱤᱥᱚᱢ ᱞᱤᱧ ᱦᱮᱡ ᱮᱱᱟ᱾ ᱢᱤᱫᱴᱟᱝ ᱥᱟᱶᱛᱟ ᱢᱟᱹᱡᱷᱤ ᱛᱟᱦᱮᱸ ᱠᱟᱱᱟᱭ᱾ ᱩᱱᱤ ᱫᱚ ᱢᱚᱬᱮ ᱜᱚᱴᱟᱝ ᱟᱹᱛᱩ ᱨᱮ ᱥᱟᱶᱛᱟ ᱢᱟᱹᱡᱷᱤ ᱛᱟᱦᱮᱸ ᱠᱟᱱᱟᱭ᱾ ᱟᱪᱪᱷᱟ᱾ ᱢᱚᱬᱮ ᱜᱚᱴᱟᱝ ᱟᱹᱛᱩ ᱨᱮ ᱥᱟᱶᱛᱟ ᱢᱟᱹᱡᱷᱤ ᱛᱟᱦᱮᱸ ᱠᱟᱱ ᱠᱷᱟᱱᱮ ᱩᱱᱤ ᱫᱚᱭ ᱵᱚᱸᱜᱟ ᱛᱟᱞᱟᱭᱮᱱᱟ᱾ ᱫᱚᱥᱟᱨ ᱯᱟᱹᱲᱭᱟᱹ, ᱫᱚᱥᱟᱨ ᱵᱚᱪᱷᱚᱨ ᱨᱮ ᱠᱷᱟᱱ ᱜᱮ ᱟᱨᱦᱚᱸ ᱵᱷᱳᱴ ᱦᱩᱭᱩᱜ ᱠᱟᱱᱟ᱾ ᱤᱧᱤᱧ ᱢᱮᱱᱮᱫᱼᱟ, ᱦᱟᱯᱮ ᱥᱮ, ᱥᱚᱢᱟᱡᱽ ᱫᱚ ᱠᱷᱟᱹᱞᱤ ᱛᱮᱜᱮ ᱠᱚ ᱢᱮᱱᱟᱜ ᱠᱚ ᱢᱮᱱᱟ ᱪᱮ ᱥᱟᱹᱨᱤ ᱛᱮ ᱢᱮᱱᱟᱜᱼᱟ? ᱟᱞᱮ ᱴᱷᱮᱱ ᱢᱤᱫ ᱦᱚᱲᱮ ᱜᱚᱡ ᱮᱱᱟ᱾ ᱜᱚᱡ ᱦᱚᱲ ᱛᱚᱯᱟ ᱨᱮ ᱟᱫᱚ ᱱᱟᱦᱟᱜ ᱞᱮ ᱢᱤᱫᱴᱟᱝ ᱞᱮ ᱡᱟᱹᱱᱩᱢᱟᱭ ᱠᱟᱱᱟ᱾ ᱱᱚᱛᱮ ᱢᱟ ᱡᱚᱢ ᱡᱟᱹᱱᱩᱢ ᱵᱟᱹᱱᱩᱜ ᱟᱱᱟ᱾ ᱟᱫᱚ ᱟᱞᱮ ᱫᱚ ᱰᱤᱰᱷᱟᱹᱣᱲᱤ ᱜᱮ ᱱᱟᱦᱟᱜ ᱞᱮ ᱡᱟᱹᱱᱩᱢᱟᱭ ᱠᱟᱱ ᱛᱟᱦᱮᱸᱫ᱾ ᱟᱪᱪᱷᱟ᱾ ᱰᱤᱰᱷᱟᱹᱣᱲᱤ ᱞᱮ ᱡᱮᱛᱮ ᱵᱮᱲᱮ ᱞᱮ ᱡᱟᱹᱱᱩᱢᱟᱭ ᱠᱟᱱᱟ, ᱟᱫᱚ ᱦᱟᱲᱟᱢ ᱦᱟᱲᱟᱢ ᱠᱚᱧ ᱠᱩᱞᱤ ᱠᱮᱫ ᱠᱚᱣᱟ, ᱱᱚᱣᱟ ᱫᱚ ᱪᱮᱫ ᱞᱟᱹᱜᱤᱫ? ᱟᱪᱪᱷᱟ, ᱚᱠᱚᱭ ᱦᱚᱸ ᱵᱟᱠᱚ ᱞᱟᱹᱭ ᱫᱟᱲᱮᱭᱟᱫᱤᱧᱟ᱾ ᱵᱟᱠᱚ ᱞᱟᱹᱭ ᱫᱟᱲᱮᱭᱟᱫᱤᱧ ᱠᱷᱟᱱ ᱡᱷᱟᱲᱜᱨᱟᱢ ᱞᱤᱧ ᱪᱟᱞᱟᱣᱮᱱᱟ ᱱᱤᱛᱟᱱᱚᱱᱫᱚ ᱦᱮᱢᱵᱨᱚᱢ ᱛᱤᱠᱤᱱ ᱴᱷᱮᱱ᱾ ᱟᱹᱰᱤ ᱟᱹᱰᱤ ᱠᱟᱛᱷᱟ, ᱟᱹᱰᱤ ᱞᱮᱠᱟᱱᱟᱜ ᱞᱤᱧ ᱟᱸᱡᱚᱢ ᱠᱮᱜᱼᱟ᱾ ᱟᱹᱰᱤ ᱞᱮᱠᱟᱱᱟᱜ ᱞᱤᱧ ᱟᱸᱡᱚᱢ ᱠᱮᱜᱼᱟ᱾ ᱩᱱᱤ ᱢᱮᱱᱟᱭ, ᱵᱟᱹᱵᱩ, ᱯᱩᱭᱞᱩ ᱨᱮᱫᱚ ᱱᱟᱜ ᱡᱟᱦᱮᱨ ᱫᱟᱨᱮ ᱫᱚ ᱦᱮᱸᱥᱟᱜ ᱫᱟᱨᱮ ᱜᱮ ᱛᱟᱦᱮᱸ ᱠᱟᱱᱟ᱾ ᱦᱮᱸᱥᱟᱜ ᱫᱟᱨᱮ ᱫᱚ ᱡᱚᱛᱚ ᱡᱟᱹᱛ ᱵᱚᱱ ᱵᱚᱸᱜᱟ ᱵᱩᱨᱩᱜᱼᱟ᱾ ᱚᱸᱰᱮ ᱜᱮ ᱵᱟᱵᱽᱲᱮ ᱠᱚ ᱞᱟᱡ ᱫᱩᱦᱟᱹᱣ, ᱞᱟᱡ ᱫᱚ ᱵᱟᱵᱽᱲᱮᱭᱟᱜ, ᱚᱱᱟ ᱫᱚ ᱱᱟᱦᱟᱜ ᱰᱟᱹᱝᱨᱤ ᱞᱟᱡ ᱜᱮ ᱱᱟᱦᱟᱜ ᱚᱱᱟ ᱯᱚᱭᱛᱟ ᱫᱚᱠᱚ ᱢᱮᱱᱟ᱾ ᱵᱚᱸᱜᱟ ᱵᱩᱨᱩ ᱨᱮ ᱨᱩᱢ ᱵᱮᱲᱟ ᱨᱮ ᱚᱱᱟᱛᱮ ᱦᱮᱸᱥᱟᱜ ᱢᱮᱱᱛᱮ ᱠᱚ ᱢᱮᱛᱟᱜᱼᱟ᱾ ᱚᱸᱰᱮ ᱠᱷᱚᱱᱟᱜ ᱱᱚᱣᱟ ᱚᱱᱚᱬᱦᱮ ᱞᱮᱠᱟ ᱛᱟᱭᱚᱢ ᱛᱟᱞᱟ ᱛᱟᱞᱟᱨᱮ ᱡᱷᱟᱲᱠᱷᱚᱸᱰ ᱫᱤᱥᱚᱢ ᱥᱩᱨᱡᱚ ᱥᱤᱝ ᱵᱮᱥᱨᱟ ᱟᱹᱰᱤ ᱛᱮᱫ ᱩᱯᱨᱩᱢ ᱛᱟᱦᱮᱸᱭᱮᱱᱟ᱾ ᱟᱹᱞᱤᱧ ᱢᱟᱲᱟᱝ ᱠᱷᱚᱱ ᱜᱮ ᱱᱚᱣᱟ ᱥᱮᱨᱮᱧ ᱨᱮᱱ ᱵᱟᱰᱚᱦᱤ ᱞᱤᱧ ᱛᱟᱦᱮᱸ ᱠᱟᱱᱟ᱾ ᱟᱪᱪᱷᱟ᱾ ᱟᱪᱪᱷᱟ, ᱵᱮᱱᱟᱣ ᱱᱚᱝᱠᱟ ᱞᱤᱧ ᱵᱟᱰᱚᱦᱤᱭᱮᱱᱟ ᱱᱚᱣᱟ ᱟᱡᱟᱜ ᱠᱟᱛᱷᱟ ᱤᱫᱤ ᱠᱟᱛᱮ, ᱟᱫᱚ ᱟᱹᱞᱤᱧᱟᱜ ᱤᱫᱤ ᱠᱟᱛᱮ ᱦᱚᱸ ᱚᱱᱟ ᱞᱤᱧ ᱵᱮᱱᱟᱣ ᱠᱮᱜᱼᱟ᱾ ᱥᱟᱵ ᱥᱟᱱᱟᱢ ᱠᱷᱟᱱ ᱩᱰᱟᱹᱵ ᱩᱯᱤ ᱢᱟᱜᱽ ᱢᱮ ᱡᱟᱹᱱᱩᱢ ᱞᱚᱴᱚ, ᱥᱤᱵᱤᱞ ᱥᱚᱲᱚᱢ ᱠᱟᱛᱷᱟᱢ ᱩᱭᱦᱟᱹᱨ ᱠᱷᱟᱱ ᱟᱞᱚᱢ ᱦᱤᱲᱤᱧ ᱛᱤᱧᱟ, ᱤᱧ ᱫᱚ ᱟᱹᱛᱩ ᱨᱮᱠᱚ ᱦᱚᱦᱚᱣᱟᱹᱧ ᱠᱟᱱᱟ ᱪᱷᱳᱴᱳ᱾ ᱟᱪᱪᱷᱟ, ᱵᱟᱹᱦᱩ ᱵᱟᱝᱛᱮ ᱵᱤᱠᱚᱲ ᱢᱚᱱᱮ ᱫᱟᱬᱟᱱᱟᱹᱧ ᱫᱤᱥᱚᱢ ᱯᱟᱲᱟ, ᱟᱥᱟᱲ ᱵᱚᱸᱜᱟᱧ ᱪᱟᱞᱟᱣ ᱞᱮᱱᱟ ᱧᱩᱛᱩᱢᱟᱱ ᱫᱟᱢ ᱯᱟᱲᱟ᱾ ᱦᱤᱡᱩᱜ ᱥᱮᱱᱚᱜ ᱦᱚᱨᱢᱟ ᱞᱮᱸᱡᱮᱫ ᱧᱟᱢᱚᱜ ᱩᱥᱩᱞ ᱫᱟᱲᱟᱝ, ᱞᱮᱸᱡᱮᱫ ᱚᱛ ᱨᱤᱧ ᱵᱷᱤᱸᱫᱟᱹᱲ ᱞᱮᱱᱟ ᱤᱧ ᱫᱚ ᱫᱟᱢᱯᱟ ᱫᱟᱲᱟᱝ᱾ ᱱᱚᱜᱼᱚ ᱱᱟ ᱠᱚ ᱛᱟᱞᱟ ᱛᱟᱞᱟ ᱨᱮᱞᱤᱧ ᱚᱞ ᱠᱮᱫ ᱠᱷᱟᱱ ᱡᱟᱭᱦᱳᱠ, ᱦᱚᱲ ᱠᱚ ᱢᱮᱱᱮᱫᱼᱟ, "ᱟᱹᱰᱤ ᱱᱟᱯᱟᱭ ᱜᱮ ᱵᱤᱱ ᱚᱱᱚᱬᱦᱮ ᱵᱤᱱ ᱵᱮᱱᱟᱣᱮᱫᱼᱟ᱾" ᱛᱚ ᱨᱮᱸᱜᱮᱡ ᱦᱚᱲ ᱦᱚᱸ ᱡᱷᱟᱹᱞ ᱪᱟᱞᱟᱜ ᱵᱟᱠᱚ ᱦᱚᱨᱚᱜᱟ ᱚᱲᱮᱡ ᱫᱚᱛᱚ, ᱨᱮᱸᱜᱮᱡ ᱦᱚᱲ ᱦᱚᱸ ᱡᱷᱟᱹᱞ ᱪᱟᱞᱟᱜ ᱵᱟᱠᱚ ᱦᱚᱨᱚᱜᱟ ᱚᱲᱮᱡ ᱫᱚᱛᱚ, ᱟᱨ ᱵᱷᱳᱴ ᱡᱚᱠᱷᱟ ᱫᱚ ᱱᱮᱛᱟ ᱦᱚᱲ ᱦᱚᱸ ᱵᱟᱠᱚ ᱨᱚᱲ ᱠᱟᱱᱟ ᱥᱚᱛᱚ᱾ ᱛᱟᱞᱟ ᱨᱮᱞᱤᱧ ᱵᱮᱱᱟᱣ ᱠᱮᱜᱼᱟ, ᱚᱱᱟᱛᱮ ᱵᱟᱹᱲᱤᱡ ᱦᱚᱲ ᱟᱞᱚᱯᱮ ᱫᱟᱲᱮ ᱠᱚᱣᱟ᱾ ᱛᱚ ᱞᱟᱹᱴᱩ ᱟᱲᱮ ᱛᱟᱦᱮᱱ ᱨᱮᱦᱚᱸ ᱟᱞᱚᱢ ᱨᱚᱦᱚᱭᱟ ᱠᱷᱤᱡᱩᱨ, ᱟᱨ ᱛᱷᱚᱯᱮ ᱛᱷᱚᱯᱮ ᱵᱤᱞᱤᱜ ᱨᱮᱦᱚᱸ ᱠᱷᱟᱵᱚᱲ ᱛᱮᱫᱚ ᱵᱟᱢ ᱧᱩᱨ᱾ ᱮᱱᱠᱷᱟᱱ ᱠᱷᱤᱡᱩᱨ ᱢᱟ ᱱᱟᱦᱟᱜ ᱪᱮᱛᱟᱱ ᱨᱮᱜᱮ ᱟᱹᱰᱤᱜᱟᱱ ᱰᱟᱹᱨ ᱛᱟᱦᱮᱱᱟ, ᱚᱱᱟᱛᱮ ᱤᱧᱟᱹᱜ ᱵᱟᱹᱲᱤᱡ ᱦᱚᱲ ᱟᱞᱚᱯᱮ ᱫᱟᱲᱮ ᱠᱚᱣᱟ᱾ ᱛᱚ ᱞᱟᱹᱴᱩ ᱟᱲᱮ ᱛᱟᱦᱮᱱ ᱨᱮᱦᱚᱸ ᱟᱞᱚᱢ ᱨᱚᱦᱚᱭᱟ ᱠᱷᱤᱡᱩᱨ, ᱟᱨ ᱛᱷᱚᱯᱮ ᱛᱷᱚᱯᱮ ᱵᱤᱞᱤᱜ ᱨᱮ ᱠᱷᱟᱵᱚᱲ ᱛᱮ ᱵᱟᱢ ᱧᱩᱨ᱾ ᱛᱚ ᱵᱟᱹᱱᱩᱜ ᱨᱮᱦᱚᱸ ᱡᱷᱟᱹᱱᱴᱤ ᱟᱞᱚᱢ ᱨᱚᱦᱚᱭ ᱡᱚᱝᱟ ᱚᱢᱩᱨᱤ, ᱵᱟᱠᱷᱟᱱ ᱰᱟᱵᱟᱣ ᱪᱟᱵᱟᱭ ᱛᱟᱢᱟᱭ ᱟᱦᱟᱨ ᱯᱩᱠᱷᱨᱤ᱾ ᱞᱟᱜᱟᱣ ᱜᱟᱱ ᱞᱮᱱᱟᱝ ᱟᱦᱟᱨ ᱜᱷᱟᱹᱨᱤ ᱴᱟᱹᱴᱤ, ᱛᱚᱵᱮᱢ ᱡᱚᱜᱟᱣ ᱠᱮᱠᱚᱣᱟ ᱤᱪᱟᱹᱜ ᱯᱩᱴᱷᱤ, ᱵᱟᱠᱷᱟᱱᱮᱢ ᱥᱤᱲᱩᱵ ᱞᱟᱜᱟ ᱠᱚᱣᱟ ᱢᱚᱪᱟ ᱞᱩᱴᱤ᱾ ᱱᱚᱜᱼᱚ ᱱᱚᱝᱠᱟᱱᱟᱜ ᱠᱚ ᱟᱫᱚᱧ ᱢᱮᱛᱟ ᱠᱚ ᱠᱟᱱᱟ, ᱟᱫᱚ ᱦᱮᱸᱫᱮ ᱦᱚᱲ ᱠᱟᱱᱟ ᱵᱚᱱ, ᱠᱚᱢ ᱫᱟᱢ ᱜᱟᱹᱰᱤ ᱵᱚᱱ ᱞᱟᱜᱟᱭᱮᱜᱼᱟ, ᱛᱚ ᱠᱟᱛᱷᱟ ᱫᱚ ᱵᱮᱥᱟᱜ ᱜᱮ ᱢᱮᱱᱟᱜᱼᱟ᱾ ᱮᱢᱮᱞᱮ ᱮᱢᱯᱤ ᱠᱚᱫᱚ ᱵᱷᱟᱥᱚᱬ ᱜᱮ ᱪᱮᱛᱟᱱᱟ, ᱵᱟᱹᱠᱤ ᱚᱱᱟ ᱥᱤᱵᱤᱞ ᱞᱟᱹᱠ ᱫᱚ ᱛᱟᱠᱚ ᱵᱟᱹᱱᱩᱜᱼᱟ᱾ ᱵᱩᱨᱩ ᱠᱚᱪᱟ ᱨᱮᱭᱟᱜ ᱯᱟᱹᱨᱣᱟᱹ ᱫᱚᱧ ᱢᱮᱛᱟ ᱠᱚ ᱠᱟᱱᱟ, ᱠᱚᱢ ᱫᱚᱨᱟ ᱵᱟᱹᱠᱤ ᱥᱤᱵᱤᱞ ᱛᱟᱦᱮᱱᱟ᱾ ᱵᱟᱡᱟᱨ ᱡᱟᱭᱜᱟ ᱨᱮᱭᱟᱜ ᱫᱚ ᱥᱟᱵᱟᱜᱼᱟ, ᱵᱟᱹᱠᱤ ᱫᱚᱨ ᱜᱮ ᱰᱷᱮᱨᱟ᱾ ᱱᱚᱜᱼᱚ ᱱᱚᱝᱠᱟᱱᱟᱜ ᱚᱱᱚᱬᱦᱮ ᱠᱚ ᱛᱟᱞᱟ ᱛᱟᱞᱟ ᱨᱮᱞᱤᱧ ᱵᱮᱱᱟᱣ ᱠᱮᱜᱼᱟ᱾ ᱠᱚᱢ ᱯᱩᱸᱡᱤ ᱛᱮᱫᱚ ᱯᱮᱲᱮ ᱛᱤᱱᱟᱹᱜ ᱰᱷᱮᱨᱮ ᱵᱮᱯᱟᱨ, ᱟᱨ ᱯᱩᱱ ᱢᱚᱠᱟ ᱠᱟᱪᱟ ᱛᱮᱫᱚ ᱱᱟ ᱛᱤᱱᱟᱹᱜ ᱛᱚᱞᱚᱝᱤᱧ ᱞᱟᱯᱟᱨ᱾ ᱚᱲᱟᱜ ᱡᱷᱟᱵᱟᱨ ᱡᱷᱩᱵᱩᱨ ᱤᱧᱟᱜ ᱧᱮᱞᱚᱜ ᱦᱟᱴ ᱪᱟᱹᱲᱤ, ᱵᱟᱹᱧ ᱠᱤᱨᱤᱧ ᱪᱮᱠᱟᱱᱟ ᱱᱟ ᱮᱨᱟ ᱞᱟᱹᱜᱤᱫ ᱥᱟᱹᱲᱤ᱾ ᱧᱟᱧᱟᱢ ᱠᱟᱹᱱᱟᱹᱧ ᱪᱷᱩᱴᱠᱤ ᱤᱧ ᱢᱟ ᱫᱤᱱᱜᱮ ᱫᱷᱟᱣᱲᱟ ᱫᱷᱟᱣᱲᱤ, ᱫᱤᱯᱤᱞ ᱠᱮᱭᱟ ᱪᱮᱠᱚ ᱵᱟᱝᱟ ᱤᱧᱟᱜ ᱡᱷᱟᱵᱟ ᱡᱷᱩᱲᱤ᱾ ᱜᱚᱴᱟ ᱯᱟᱲᱟ ᱥᱚᱲᱚᱠ ᱠᱟᱹᱢᱤ ᱦᱟᱛᱟᱣᱟᱠᱚ ᱠᱚᱱᱴᱟᱠᱴᱚᱨ, ᱦᱤᱡᱩᱜ ᱥᱮᱱᱚᱜ ᱥᱟᱺᱜᱤᱧ ᱨᱮᱦᱚᱸ ᱢᱮᱱᱟᱜ ᱛᱟᱠᱚᱣᱟ ᱢᱚᱴᱚᱨ᱾ ᱟᱵᱚ ᱢᱟ ᱵᱟᱝᱟ, ᱚᱱᱟ ᱛᱟᱞᱟ ᱨᱤᱧ ᱵᱮᱱᱟᱣ ᱠᱮᱜᱼᱟ, ᱡᱤᱞ ᱡᱟᱝ ᱠᱚ ᱢᱮᱱᱟᱜ ᱛᱚᱜᱚᱡ ᱞᱟᱹᱜᱤᱫ ᱢᱮᱱᱟᱜ ᱟᱹᱫᱤᱢ ᱰᱟᱴᱟ, ᱧᱩᱛ ᱧᱤᱫᱟᱹ ᱨᱟᱸᱰᱟᱢ ᱨᱟᱸᱰᱟᱢ ᱛᱟᱲᱟᱢ ᱞᱟᱹᱜᱤᱫ ᱠᱟᱴᱟ᱾ ᱦᱟᱹᱡᱨᱤ ᱠᱟᱹᱢᱤ ᱠᱩᱲᱤ ᱠᱚᱲᱟ ᱦᱟᱯᱛᱟ ᱯᱩᱨᱟᱹᱣ ᱫᱷᱟᱹᱵᱤᱡ ᱫᱟᱬᱟᱱ ᱫᱤᱱᱜᱮ ᱡᱷᱩᱞᱩᱝ ᱡᱷᱩᱞᱩᱝ, ᱛᱮᱨᱢᱮᱫ ᱯᱩᱭᱥᱟᱹ ᱛᱚᱵᱮᱢ ᱟᱛᱟᱝ ᱛᱚᱵᱮᱢ ᱥᱩᱱᱩᱢ ᱵᱩᱞᱩᱝ᱾ ᱯᱟᱹᱦᱤᱞ ᱫᱚᱠᱚ ᱛᱟᱦᱮᱸ ᱠᱟᱱᱟ ᱵᱚᱭᱦᱟ ᱵᱤᱨ ᱵᱩᱨᱩ ᱞᱮ ᱡᱷᱟᱝᱠᱟᱨ, ᱟᱨ ᱯᱟᱹᱦᱤᱞ ᱫᱚ ᱛᱟᱦᱮᱸ ᱠᱟᱱᱟ ᱠᱚᱲᱟ ᱯᱤᱪᱷᱤ ᱜᱮ ᱟᱜᱼᱥᱟᱨ᱾ ᱩᱱᱤ ᱵᱤᱨ ᱵᱩᱨᱩ ᱜᱟᱡᱟᱲ ᱪᱟᱵᱟᱭᱮᱱᱟ, ᱱᱮᱛᱟᱨ ᱟᱹᱛᱩ ᱫᱤᱥᱚᱢ ᱜᱟᱡᱟᱲ ᱪᱟᱵᱟᱭᱮᱱᱟ᱾ ᱯᱟᱹᱦᱤᱞ ᱫᱚᱠᱚ ᱚᱰᱟᱣ ᱞᱮᱜᱼᱟ ᱵᱩᱨᱩ ᱫᱷᱟᱨᱮ ᱫᱷᱟᱨᱮ ᱛᱮ ᱥᱤᱢ ᱢᱟᱨᱟᱜ ᱯᱟᱹᱥᱤ, ᱜᱟᱡᱟᱲ ᱪᱟᱵᱟᱭᱮᱱᱟ, ᱵᱟᱡᱟᱨ ᱵᱮᱱᱟᱣᱮᱱᱟ, ᱵᱟᱡᱟᱨ ᱫᱷᱟᱨᱮ ᱫᱷᱟᱨᱮ ᱛᱮ ᱡᱚᱛᱚ ᱜᱮ ᱱᱮᱛᱟᱨ ᱰᱚᱢ ᱜᱟᱹᱥᱤ᱾ ᱫᱚᱝ ᱞᱟᱜᱽᱬᱮ ᱮᱱᱮᱡ ᱠᱚᱫᱚ ᱯᱟᱹᱦᱤᱞ ᱛᱟᱦᱮᱸ ᱠᱟᱱᱟ ᱟᱹᱛᱩ ᱴᱚᱞᱟ ᱨᱮ ᱟᱭᱳ ᱵᱟᱵᱟ ᱠᱚᱣᱟᱜ ᱥᱟᱶᱟᱭ, ᱚᱱᱟ ᱠᱚᱨᱮ ᱜᱮᱠᱚ ᱧᱟᱢ ᱡᱚᱝᱟᱜ ᱛᱟᱦᱮᱸᱫ ᱴᱚᱞᱟ ᱠᱩᱲᱤ ᱠᱚᱦᱚᱸ ᱡᱟᱶᱟᱭ᱾ ᱟᱫᱚ ᱟᱹᱞᱤᱧ ᱯᱟᱦᱴᱟ ᱠᱷᱚᱱᱟᱜ ᱱᱚᱜᱼᱚ ᱱᱚᱝᱠᱟ ᱜᱮ᱾ ᱛᱚ ᱥᱚᱱᱟ ᱞᱮᱠᱟᱱ ᱢᱟᱛᱠᱚᱢ ᱥᱟᱹᱨᱤ ᱱᱮᱛᱟᱨ ᱢᱟᱵᱚᱱ ᱦᱟᱺᱰᱤ, ᱵᱤᱱᱤᱠ ᱛᱮᱫᱚ ᱦᱟᱯᱮᱱ ᱥᱟᱹᱨᱤ ᱚᱱᱟ ᱠᱚᱦᱚᱸ ᱵᱚᱱ ᱴᱟᱺᱰᱤ᱾ ᱦᱟᱴ ᱵᱟᱝᱠᱷᱟᱱ ᱥᱯᱳᱨᱴ ᱠᱚᱫᱚ ᱵᱟᱹᱲᱛᱤ ᱦᱚᱲ ᱵᱚᱱ ᱡᱟᱣᱨᱟ ᱞᱮᱱᱠᱷᱟᱱ ᱦᱚᱲ ᱦᱚᱲ ᱵᱚᱱ ᱞᱮᱱᱚᱜ, ᱚᱲᱟᱜ ᱫᱩᱣᱟᱹᱨ ᱵᱟᱹᱜᱤ ᱠᱟᱛᱮ ᱮᱱ ᱦᱚᱸᱵᱚᱱ ᱥᱮᱱᱚᱜ᱾ ᱯᱟᱛᱟ ᱯᱚᱨᱚᱵᱽ ᱠᱚᱨᱮ ᱥᱟᱹᱨᱤ ᱰᱟᱹᱝᱨᱤ ᱠᱟᱲᱟ ᱞᱮᱠᱟ ᱦᱚᱲ ᱠᱚ ᱜᱚᱴᱚᱜ, ᱛᱚ ᱡᱟᱹᱛᱤ ᱯᱟᱹᱨᱤᱥ ᱢᱤᱫᱚᱜ ᱨᱮᱦᱚᱸ ᱟᱨᱦᱚᱸ ᱠᱚ ᱡᱚᱴᱚᱜ᱾ ᱯᱟᱛᱟ ᱨᱮᱫᱚ ᱡᱟᱦᱳ ᱱᱚᱝᱠᱟ ᱜᱮ ᱵᱟᱠᱚ ᱞᱟᱹᱯᱟᱹᱭᱟ᱾ ᱚᱱᱟ ᱤᱫᱤ ᱠᱟᱛᱮ ᱟᱹᱞᱤᱧ ᱦᱟᱱᱠᱤᱱ ᱯᱨᱚᱫᱷᱟᱱ ᱜᱚᱢᱠᱮ ᱛᱟᱹᱠᱤᱱ ᱨᱩ ᱠᱚ ᱟᱹᱰᱤ ᱞᱮᱠᱟᱞᱤᱧ ᱞᱟᱹᱭᱟᱫ ᱠᱤᱱ ᱛᱟᱦᱮᱸᱫ᱾ ᱚᱱᱟ ᱴᱷᱟᱶ ᱢᱮᱱᱟᱜ ᱵᱟᱹᱱᱩᱜ, ᱜᱷᱟᱣ ᱫᱟᱫᱟᱢ ᱵᱟᱡᱟᱣ, ᱱᱚᱣᱟ ᱠᱚ ᱡᱮᱛᱮ ᱵᱮᱲᱮ ᱟᱯᱮ ᱥᱤᱞᱫᱟᱹ ᱵᱟᱡᱟᱨ ᱥᱩᱨ ᱠᱚᱨᱮᱱ ᱦᱚᱲ ᱠᱚ ᱴᱷᱮᱱ ᱠᱷᱚᱱ ᱥᱮᱬᱟ ᱫᱚ ᱵᱟᱹᱞᱤᱧ ᱥᱮᱬᱟ ᱞᱮᱜᱼᱟ, ᱡᱟᱦᱳ ᱞᱤᱧ ᱢᱮᱱᱟ ᱱᱚᱣᱟ ᱱᱚᱝᱠᱟ ᱯᱚᱲᱛᱟ ᱠᱟᱛᱮ ᱞᱟᱹᱭ ᱞᱮᱠᱷᱟᱱ ᱦᱚᱸ ᱜᱟᱱᱚᱜᱼᱟ᱾ ᱱᱚᱜᱼᱚ ᱱᱚᱝᱠᱟᱱᱟᱜ ᱜᱮ ᱥᱤᱵᱤᱞ ᱥᱚᱲᱚᱢᱟᱜ ᱠᱚ᱾ ᱟᱪᱠᱟ ᱧᱮᱯᱮᱞ, ᱟᱪᱠᱟ ᱧᱟᱯᱟᱢ, ᱟᱹᱱᱟᱹᱲᱤ ᱟᱹᱱᱟᱹᱲᱤᱢ ᱨᱚᱲ, ᱤᱱᱟᱹᱜ ᱠᱷᱟᱱ ᱜᱤᱧ ᱴᱷᱤᱠᱟᱹ ᱠᱮᱜᱼᱟ ᱢᱟᱹᱭ ᱢᱮᱱᱟᱜ ᱠᱚᱛᱟᱢᱟ ᱡᱚᱲ᱾ ᱡᱚᱢ ᱥᱟᱱᱟᱢ ᱠᱷᱟᱱ ᱥᱤᱵᱤᱞ ᱡᱚᱡᱚ ᱠᱷᱟᱵᱚᱲ ᱢᱮᱥᱮ ᱢᱟᱹᱭ ᱛᱷᱚᱯᱮ, ᱰᱟᱺᱜᱩᱣᱟᱹ ᱡᱩᱣᱟᱹᱱ ᱠᱟᱛᱷᱟᱢ ᱩᱭᱦᱟᱹᱨ ᱠᱷᱟᱱ ᱛᱤᱸᱜᱩᱱ ᱢᱮᱥᱮ ᱢᱟᱹᱭ ᱦᱟᱯᱮ᱾ ᱱᱚᱝᱠᱟ ᱜᱮ ᱥᱩᱱᱟᱹᱨᱟᱢ ᱛᱤᱠᱤᱱ ᱥᱟᱶᱨᱮ ᱱᱤᱛᱚᱜ ᱢᱮᱱᱟᱜ ᱟᱠᱟᱫ ᱞᱤᱧᱟᱹ᱾ ᱟᱹᱰᱤ ᱟᱹᱰᱤ ᱚᱱᱚᱬᱦᱮ ᱞᱮᱠᱟᱱᱟᱜ ᱞᱤᱧ ᱜᱟᱱᱟᱜ ᱟᱠᱟᱫ᱾ ᱮᱱᱟᱝ ᱟᱯᱮᱭᱤᱡ ᱡᱟᱦᱳ ᱰᱨᱟᱭᱵᱷᱟᱨ ᱜᱚᱢᱠᱮ ᱞᱤᱧ ᱢᱮᱛᱟᱭ ᱠᱟᱱ ᱞᱮᱠᱟ, ᱟᱞᱚᱢ ᱪᱟᱞᱟᱜ ᱵᱷᱟᱹᱴᱤ, ᱠᱚᱲ ᱠᱟᱱᱟ ᱜᱟᱹᱰᱤ, ᱞᱟᱜᱟᱢ ᱜᱟᱱ ᱞᱮᱠᱷᱟᱱ ᱢᱚᱴᱚᱨ ᱜᱟᱹᱰᱤ ᱠᱟᱱᱟ, ᱵᱮᱵᱷᱩᱞ ᱟᱠᱟᱱ ᱠᱷᱟᱱᱮᱢ ᱢᱟᱲ ᱜᱷᱟᱹᱴᱤ ᱠᱟᱱᱟ᱾ ᱞᱟᱴᱟᱜ ᱠᱷᱟᱹᱛᱤᱨ ᱮ ᱢᱟᱜ ᱜᱤᱰᱤ ᱠᱟᱜᱼᱟ ᱵᱟᱹᱫᱽ ᱟᱲᱮ ᱨᱮ ᱢᱩᱨᱩᱫ, ᱞᱟᱴᱟᱜ ᱠᱷᱟᱹᱛᱤᱨ ᱮ ᱢᱟᱜ ᱜᱤᱰᱤ ᱠᱟᱜᱼᱟ ᱵᱟᱹᱫᱽ ᱟᱲᱮ ᱨᱮ ᱢᱩᱨᱩᱫ, ᱫᱚᱨᱠᱟᱨ ᱵᱤᱫᱟᱹᱞ ᱥᱟᱦᱟᱱ ᱠᱷᱟᱹᱛᱤᱨ ᱞᱟᱭᱟᱭ ᱢᱤᱫ ᱫᱤᱱ ᱦᱩᱨᱩᱫ᱾ ᱛᱮᱦᱮᱧ ᱦᱩᱨᱩᱫ ᱠᱷᱩᱱᱴᱩᱫ ᱰᱩᱱᱴᱩᱫ ᱫᱚᱵᱚᱱ ᱢᱮᱛᱟᱜ ᱠᱟᱱᱟ, ᱰᱩᱱᱴᱩᱫ ᱫᱚ ᱟᱨᱟᱬ ᱡᱟᱦᱟᱸ ᱛᱟᱹᱠᱤᱡᱚᱜᱼᱟ ᱚᱱᱟ ᱫᱚᱵᱚᱱ ᱢᱮᱛᱟᱜᱼᱟ ᱰᱩᱱᱴᱩᱫ᱾ ᱛᱮᱦᱮᱧ 1.5 ᱯᱷᱩᱴ ᱡᱟᱦᱟᱸ ᱦᱩᱭᱩᱜ ᱠᱟᱱᱟ ᱚᱱᱟ ᱫᱚᱵᱚᱱ ᱢᱮᱛᱟᱜ ᱠᱟᱱᱟ ᱠᱷᱩᱱᱴᱩᱫ, ᱯᱟᱞ ᱡᱟᱦᱟᱸ ᱦᱩᱨᱤᱫ ᱧᱟᱢᱚᱜᱼᱟ ᱚᱱᱟ ᱫᱚᱵᱚᱱ ᱢᱮᱛᱟᱜ ᱠᱟᱱᱟ ᱦᱩᱨᱩᱫ᱾ ᱛᱚᱣᱟ ᱫᱩᱦᱟᱹᱣ ᱛᱮ ᱵᱚᱵᱲᱮ ᱚᱠᱟ ᱦᱤᱞᱳᱜ ᱵᱩᱰᱷᱤ ᱜᱟᱹᱭ ᱜᱚᱡᱮ, ᱤᱱᱟᱹ ᱦᱤᱞᱳᱜ ᱫᱚ ᱩᱲᱤᱥᱥᱟ ᱦᱤᱥᱟᱹᱵ ᱛᱮ ᱢᱮᱛᱟᱢᱟᱭ, ᱡᱟ ᱢᱟᱹᱡᱷᱤ ᱢᱟᱱ ᱠᱚ ᱴᱤᱠᱮ ᱰᱟᱠᱮ ᱦᱟᱬᱚ᱾ ᱤᱱᱟᱹᱜ ᱠᱷᱟᱱ ᱯᱟᱹᱨᱣᱟᱹ ᱧᱩ ᱞᱟᱹᱜᱤᱫ 500 ᱴᱟᱠᱟ ᱦᱚᱸᱢ ᱧᱟᱢᱟ, ᱟᱡᱤᱡ ᱰᱟᱝᱨᱤ ᱦᱚᱸᱢ ᱡᱚᱢᱮᱭᱟ᱾ ᱚᱱᱟ ᱛᱮᱞᱤᱧ ᱵᱮᱱᱟᱣ ᱠᱮᱜᱼᱟ, ᱞᱟᱴᱟᱜ ᱠᱷᱟᱹᱛᱤᱨ ᱫᱚᱭ ᱢᱟᱜ ᱜᱤᱰᱤ ᱠᱟᱜᱼᱟ ᱢᱟᱱᱮ ᱵᱟᱹᱫᱽ ᱟᱲᱮ ᱨᱮᱭᱟᱜ ᱢᱩᱨᱩᱫ᱾ ᱫᱚᱨᱠᱟᱨ ᱵᱤᱫᱟᱹᱞ ᱥᱟᱦᱟᱱ ᱠᱷᱟᱹᱛᱤᱨ ᱞᱟᱭᱟᱭ ᱢᱤᱫ ᱫᱤᱱ ᱦᱩᱨᱩᱫ᱾ ᱢᱟᱲᱟᱝ ᱰᱟᱹᱝᱨᱤ ᱡᱤᱞᱮᱢ ᱩᱛᱩᱭ ᱠᱷᱟᱱ ᱠᱚ ᱟᱹᱲᱤᱥᱚᱜᱼᱟ, ᱵᱟᱵᱲᱮ ᱵᱩᱥᱴᱩᱢ ᱮᱢᱟᱱ ᱛᱚᱣᱟ ᱵᱮᱯᱟᱨ ᱠᱚ᱾ ᱚᱠᱟ ᱦᱤᱞᱳᱜ ᱛᱚᱣᱟ ᱫᱚ ᱦᱚᱸ ᱛᱮ ᱵᱩᱰᱷᱤ ᱜᱟᱹᱭ ᱜᱚᱡᱮᱭᱟ, ᱤᱱᱟᱹ ᱦᱤᱞᱳᱜ ᱫᱚ ᱟᱨᱦᱚᱸ ᱥᱟᱱᱛᱟᱲ ᱠᱤᱨᱤᱧ ᱠᱟᱛᱮ ᱟᱹᱜᱩ ᱠᱟᱛᱮ ᱨᱮᱦᱚᱸᱭ ᱜᱚᱡ᱾ ᱱᱚᱜᱼᱚ ᱱᱚᱝᱠᱟᱱᱟᱜ ᱛᱚ ᱠᱟᱨᱚᱱ ᱠᱷᱟᱹᱛᱤᱨᱮᱢ ᱨᱚᱦᱚᱭ ᱡᱚᱝᱟᱜᱼᱟ ᱵᱟᱹᱫᱽ ᱟᱲᱮ ᱨᱮ ᱵᱟᱵᱞᱟ, ᱟᱨ ᱥᱤᱭᱳᱜ ᱡᱚᱠᱷᱟ ᱨᱩᱵ ᱞᱮᱱᱠᱷᱟᱱ ᱡᱟᱹᱱᱩᱢ ᱠᱷᱟᱹᱛᱤᱨ ᱡᱷᱟᱢᱞᱟ᱾ ᱪᱟᱨᱮᱡ ᱵᱟᱝᱛᱮ ᱥᱟᱨᱡᱚᱢ ᱥᱟᱠᱟᱢ ᱯᱟᱹᱨᱣᱟᱹ ᱞᱟᱹᱜᱤᱫ ᱮᱢ ᱰᱷᱚᱸᱜᱟᱭ, ᱦᱟᱺᱰᱤ ᱯᱟᱹᱣᱨᱟᱹᱢ ᱡᱩᱵᱩᱞ ᱞᱮᱱᱠᱷᱟᱱ ᱵᱚᱲᱦᱮ ᱡᱟᱹᱛᱤᱢ ᱰᱷᱚᱸᱜᱟᱭ᱾ ᱦᱟᱺᱰᱤ ᱱᱤᱥᱟᱹ ᱫᱚ ᱪᱮᱫ ᱠᱟᱱᱟ? ᱢᱟᱦᱟᱞᱩᱠᱷᱤ ᱚᱨᱱᱚ ᱡᱚᱞ ᱠᱟᱱᱟ᱾ ᱛᱚ ᱫᱟᱲᱮ ᱫᱟᱲᱮ ᱦᱚᱲ ᱠᱚᱦᱚᱸ ᱵᱟᱹᱠᱤ ᱡᱚᱛᱚᱭ ᱵᱷᱤᱸᱫᱟᱹᱲ ᱠᱚᱣᱟ, ᱵᱩᱜᱤ ᱵᱩᱫᱷᱤ ᱜᱮᱭᱟᱱ ᱦᱚᱲ ᱦᱚᱸ ᱵᱚᱠᱟᱭ ᱵᱮᱱᱟᱣ ᱠᱚᱣᱟ᱾ ᱛᱚ ᱦᱟᱺᱰᱤ ᱵᱟᱝᱠᱷᱟᱱ ᱯᱮᱲᱟ ᱯᱩᱨᱵᱩ ᱵᱟᱵᱚᱱ ᱵᱤᱫᱟᱹᱭ ᱞᱮᱠᱚ, ᱦᱟᱺᱰᱤ ᱵᱟᱝᱠᱷᱟᱱ ᱵᱚᱸᱜᱟ ᱵᱩᱨᱩ ᱵᱟᱵᱚᱱ ᱥᱮᱵᱟ ᱠᱮᱠᱚ᱾ ᱢᱤᱫ ᱦᱚᱲᱮ ᱫᱚᱨᱠᱟᱨᱮᱜᱼᱟ, ᱢᱟᱱᱮ ᱱᱚᱣᱟ ᱫᱚ ᱵᱮᱥ ᱡᱤᱱᱤᱥ ᱠᱟᱱᱟ᱾ ᱛᱚ ᱵᱚᱸᱜᱟ ᱵᱩᱨᱩ ᱠᱚ ᱥᱟᱯᱟᱵ ᱞᱮᱠᱟ ᱪᱟᱣᱞᱮ ᱫᱚᱵᱚᱱ ᱦᱟᱺᱰᱤ, ᱵᱟᱹᱲᱛᱤ ᱵᱟᱵᱚᱱ ᱦᱟᱺᱰᱤ ᱥᱟᱹᱨᱤ, ᱪᱟᱣᱞᱮ ᱜᱮᱵᱚᱱ ᱢᱟᱹᱲᱤ᱾ ᱱᱚᱜᱼᱚ ᱱᱚᱝᱠᱟᱱᱟᱜ ᱟᱹᱞᱤᱧ ᱯᱟᱦᱴᱟ ᱠᱷᱚᱱᱟᱜ ᱟᱹᱰᱤ ᱟᱹᱰᱤ ᱚᱱᱚᱬᱦᱮ ᱞᱮᱠᱟᱞᱤᱧ ᱛᱚᱞ ᱟᱠᱟᱫᱼᱟ᱾ ᱟᱹᱰᱤ ᱟᱭᱢᱟ ᱚᱠᱚᱭ ᱟᱵᱚ ᱠᱚ ᱢᱮᱛᱟ ᱵᱚᱱ ᱥᱟᱹᱨᱤ ᱱᱤᱛᱚᱜ ᱟᱹᱫᱤᱵᱟᱹᱥᱤ, ᱵᱟᱝ ᱫᱚ ᱯᱮᱬᱮ, ᱵᱟᱝ ᱫᱚ ᱠᱟᱢᱟᱨ, ᱵᱟᱝ ᱫᱚ ᱰᱚᱢ ᱜᱟᱹᱥᱤ᱾ ᱟᱫᱚ ᱱᱟᱦᱟᱜ ᱱᱚᱜᱼᱚᱭ ᱥᱩᱴ ᱩᱯᱨᱩᱢ ᱠᱟᱛᱮ ᱫᱚ ᱱᱟᱦᱟᱜ ᱟᱹᱫᱤᱵᱟᱹᱥᱤ ᱠᱟᱱᱟᱭ ᱪᱮ ᱵᱟᱝ ᱠᱟᱱᱟᱭ, ᱱᱚᱣᱟ ᱠᱩᱞᱤ ᱨᱮᱭᱟᱜ ᱫᱚ ᱠᱟᱱᱟ᱾ ᱟᱫᱚ ᱟᱹᱞᱤᱧ ᱫᱚ ᱱᱟᱦᱟᱜ ᱯᱟᱹᱨᱤᱥ ᱫᱚ ᱱᱚᱜᱼᱚᱭ ᱵᱚᱱ ᱢᱮᱱᱮᱫ ᱞᱮᱠᱟ ᱢᱩᱨᱢᱩ ᱴᱷᱟᱹᱠᱩᱨ, ᱟᱹᱛᱩ ᱫᱚ ᱟᱢᱫᱟᱵᱟᱲᱟ, ᱟᱹᱞᱤᱧ ᱫᱚ ᱥᱩᱱᱟᱹᱨᱟᱢ ᱵᱮᱥᱨᱟ ᱛᱤᱠᱤᱱᱤᱡ ᱠᱚᱢᱮᱰᱤᱭᱟᱱ ᱱᱟᱦᱟᱜ, ᱪᱷᱚᱴᱨᱟᱭ ᱢᱩᱨᱢᱩ᱾ ᱪᱷᱚᱴᱨᱟᱭ ᱢᱩᱨᱢᱩ ᱜᱚᱢᱠᱮ, ᱟᱭᱢᱟ ᱥᱟᱨᱦᱟᱣ ᱛᱟᱦᱮᱱ ᱠᱟᱱᱟ᱾ ᱦᱮᱸ, ᱱᱚᱝᱠᱟ ᱜᱮ ᱟᱨᱦᱚᱸ ᱠᱚᱢᱮᱰᱤᱭᱟᱱ ᱛᱮᱭᱟᱨ ᱛᱟᱵᱚᱱ ᱢᱮ ᱟᱨ ᱫᱮᱥ ᱫᱤᱥᱚᱢ ᱦᱚᱲ ᱴᱷᱮᱱ ᱯᱟᱥᱱᱟᱣ ᱛᱟᱵᱚᱱ ᱢᱮ᱾ ᱦᱮᱸ, ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱭ ᱥᱟᱭ ᱥᱟᱨᱦᱟᱣ ᱛᱟᱦᱮᱱ ᱠᱟᱱᱟ᱾ ᱢᱟ ᱛᱟᱦᱚᱞᱮ ᱱᱤᱭᱟᱹ ᱵᱮᱲᱟ ᱫᱚ ᱡᱚᱦᱟᱨ᱾ ᱡᱚᱦᱟᱨ᱾ ᱥᱟᱶᱛᱮ ᱧᱮᱧᱮᱞᱤᱭᱟᱹ ᱠᱚ ᱢᱟ ᱥᱟᱱᱟᱢ ᱠᱚᱜᱮ ᱡᱚᱦᱟᱨ᱾